ᱥᱟᱱᱟᱢ ᱠᱟᱹᱢᱤ ᱦᱩᱭ ᱯᱩᱨᱟᱹᱣ ᱮᱱᱟ᱾ ᱵᱟᱞᱟ ᱯᱟᱹᱲᱦᱟᱹ ᱵᱟᱱᱟᱨ ᱥᱮᱫ ᱠᱷᱚᱱᱟᱜ ᱠᱚ ᱪᱟᱞᱟᱣ ᱦᱮᱡ ᱮᱱᱟ ᱠᱚ᱾ ᱱᱚᱰᱮᱱᱟᱜ ᱨᱤᱥᱮᱯᱥᱚᱱ ᱦᱚᱸ ᱦᱩᱭ ᱥᱟᱹᱛ ᱮᱱᱟ᱾ ᱱᱤᱛᱚᱜ ᱫᱚ ᱟᱫᱚ ᱫᱤᱫᱤ ᱵᱤᱫᱟᱹᱭ ᱨᱮᱱᱟᱜ ᱯᱟᱞᱟ᱾ ᱦᱮᱸ, ᱢᱤᱫ ᱫᱷᱟᱣ ᱫᱚ ᱵᱤᱫᱟᱹᱭ ᱦᱩᱭ ᱠᱟᱱᱟ, ᱛᱟᱨᱯᱚᱨᱮ ᱜᱚᱜᱚ ᱛᱟᱠᱚ ᱵᱟᱞᱟ ᱯᱟᱹᱲᱦᱟᱹ ᱪᱟᱞᱟᱣ ᱠᱟᱛᱮ ᱟᱨᱚ ᱠᱚ ᱟᱹᱜᱩ ᱨᱩᱣᱟᱹᱲ ᱞᱮᱫ ᱠᱤᱱᱟ ᱠᱚ᱾ ᱟᱨ ᱱᱤᱛᱚᱜ ᱫᱚ ᱟᱨᱦᱚᱸ ᱤᱧ, ᱢᱟᱢᱤ ᱜᱚᱲᱚᱢ, ᱢᱟᱢᱟ ᱜᱚᱲᱚᱢ, ᱵᱟᱹᱵᱩ, ᱠᱩᱴᱞᱩ ᱟᱞᱮ ᱞᱮ ᱪᱟᱞᱟᱜ ᱠᱟᱱᱟ ᱫᱤᱫᱤ ᱛᱤᱠᱤᱱ ᱤᱫᱤ ᱥᱮᱴᱮᱨ ᱦᱚᱴᱚ᱾ ᱛᱮᱦᱮᱧ ᱞᱮ ᱫᱟᱲᱮᱭᱟᱜ ᱠᱷᱟᱱ ᱫᱚ ᱛᱟᱦᱮᱸ ᱠᱚᱜ ᱠᱮᱭᱟᱞᱮ, ᱢᱮᱱᱠᱷᱟᱱ ᱢᱟᱢᱤ ᱜᱚᱲᱚᱢᱟᱜ ᱛᱷᱚᱲᱟ ᱚᱲᱟᱜ ᱨᱮ ᱠᱟᱹᱢᱤ ᱢᱮᱱᱟᱜ ᱦᱚᱛᱮᱡ ᱛᱮ ᱵᱟᱞᱮ ᱛᱟᱦᱮᱱᱟ, ᱫᱚᱦᱚ ᱦᱚᱴᱚ ᱠᱟᱛᱮ ᱞᱮ ᱨᱩᱣᱟᱹᱲᱟᱞᱮ᱾ ᱚᱱᱟ ᱵᱮᱜᱚᱨ ᱟᱞᱮᱨᱮᱱ ᱡᱟᱦᱟᱸᱭ ᱰᱨᱟᱭᱵᱷᱟᱨ ᱠᱟᱠᱩ, ᱩᱱᱤ ᱦᱚᱸ ᱛᱮᱦᱮᱧ ᱢᱤᱫᱴᱟᱝ ᱵᱟᱯᱞᱟ ᱚᱲᱟᱜ ᱢᱮᱱᱟᱜ ᱛᱟᱭᱟ, ᱚᱱᱛᱮ ᱪᱟᱞᱟᱜ ᱞᱟᱜᱟᱣ ᱟᱭᱟ᱾ ᱚᱱᱟ ᱦᱚᱛᱮᱡ ᱛᱮ ᱠᱟᱹᱴᱤᱡ ᱛᱟᱲᱟ ᱨᱮᱜᱮ ᱢᱮᱱᱟᱜ ᱞᱮᱭᱟ᱾ ᱛᱮᱦᱮᱧ ᱫᱚ ᱪᱟᱞᱟᱜ ᱯᱞᱟᱱ ᱵᱟᱝ ᱛᱟᱦᱮᱸ ᱠᱟᱱᱟ, ᱢᱚᱱᱮ ᱦᱩᱭ ᱞᱮᱱᱟ ᱡᱮ ᱟᱨ 2-3 ᱫᱤᱱ ᱯᱚᱨ ᱠᱤᱱ ᱪᱟᱞᱟᱜ ᱟᱹᱠᱤᱱ, ᱢᱮᱱᱠᱷᱟᱱ ᱰᱨᱟᱭᱵᱷᱟᱨ ᱠᱟᱠᱩ ᱠᱚᱴᱟ ᱫᱤᱱ ᱦᱟᱸᱜ ᱵᱮᱥᱛᱚ ᱨᱮᱜᱮᱭ ᱛᱟᱦᱮᱱᱟ, ᱚᱱᱟ ᱦᱚᱛᱮᱡ ᱛᱮ ᱥᱚᱢᱚᱭ ᱵᱟᱭ ᱩᱰᱩᱠ ᱫᱟᱲᱮᱭᱟᱜᱼᱟ᱾ ᱚᱱᱟ ᱦᱚᱛᱮᱡ ᱛᱮ ᱥᱟᱰᱮᱱᱞᱤ ᱥᱟᱹᱛ ᱥᱟᱯᱲᱟᱣ ᱠᱟᱛᱮ ᱞᱮ ᱪᱟᱞᱟᱜ ᱠᱟᱱᱟᱞᱮ ᱫᱤᱫᱤ ᱛᱟᱹᱠᱤᱱ ᱤᱫᱤ ᱦᱚᱴᱚ ᱫᱤᱫᱤ ᱛᱟᱠᱚ ᱟᱹᱛᱩ᱾ ᱢᱚᱪᱟᱨᱮ ᱞᱟᱸᱫᱟ ᱞᱟᱴᱷᱟ ᱢᱮᱱᱟᱜ ᱨᱮᱦᱚᱸ ᱟᱹᱰᱤ ᱫᱩᱠ ᱟᱹᱭᱠᱟᱹᱜ ᱠᱟᱱᱟ᱾ ᱫᱤᱫᱤ ᱫᱚ ᱯᱩᱨᱟᱹᱯᱩᱨᱤ ᱞᱟᱹᱜᱤᱫ ᱮ ᱵᱷᱮᱜᱟᱨ ᱩᱛᱟᱹᱨ ᱮᱱᱟᱭ᱾ ᱢᱟᱲᱟᱝ ᱞᱮᱠᱟ ᱟᱹᱭᱫᱟᱹᱨ ᱫᱤᱫᱤ ᱪᱮᱛᱟᱱ ᱨᱮ ᱵᱟᱝ ᱠᱷᱟᱴᱟᱜᱼᱟ᱾ ᱟᱭᱟᱜ ᱡᱟᱱᱟᱢ ᱚᱲᱟᱜ ᱨᱮᱜᱮ ᱱᱤᱛᱚᱜ ᱫᱚ ᱟᱫᱚ ᱯᱮᱲᱟ ᱨᱩᱯ ᱛᱮ ᱦᱤᱡᱩᱜ ᱥᱮᱱᱚᱜ ᱟᱭ᱾ ᱱᱚᱣᱟ ᱠᱚ ᱠᱟᱛᱷᱟ ᱩᱭᱦᱟᱹᱨ ᱞᱮᱠᱷᱟᱱ ᱜᱮ ᱪᱮᱫ ᱠᱟ ᱪᱚᱝ ᱠᱚᱲᱟᱢ ᱮᱠᱫᱚᱢ ᱟᱹᱰᱤ ᱡᱳᱨ ᱦᱟᱹᱥᱩ ᱠᱟᱱᱟ᱾ ᱛᱚ ᱡᱟᱠ ᱜᱮ, ᱜᱚᱞᱯᱷᱚ ᱜᱚᱞᱯᱷᱚ ᱛᱮ ᱟᱞᱮ ᱞᱮ ᱥᱮᱴᱮᱨ ᱠᱮᱫᱟ ᱡᱚᱥᱯᱩᱨ᱾ ᱡᱚᱥᱯᱩᱨ ᱫᱚ ᱦᱩᱭᱩᱜ ᱠᱟᱱᱟ ᱛᱮᱧᱟᱝ ᱢᱟᱢᱟ ᱚᱲᱟᱜ᱾ ᱚᱸᱰᱮ ᱜᱮᱞᱮ ᱵᱚᱞᱚ ᱛᱚᱨᱟᱭᱮᱱᱟᱞᱮ᱾ ᱚᱲᱟᱜ ᱵᱚᱞᱚ ᱨᱮᱱᱟᱜ ᱠᱟᱛᱷᱟ ᱫᱚ ᱵᱟᱝ ᱛᱟᱦᱮᱸ ᱠᱟᱱᱟ᱾ ᱦᱮᱡ ᱦᱮᱡ ᱛᱮᱞᱮ ᱞᱟᱹᱭ ᱟᱹᱜᱩᱭᱮᱫᱟ ᱡᱮ ᱜᱟᱹᱰᱤ ᱵᱚᱱ ᱛᱤᱸᱜᱩᱭᱟᱵᱚᱱ, ᱜᱟᱹᱰᱤ ᱪᱮᱛᱟᱱ ᱠᱷᱚᱱᱟᱜ ᱜᱮ ᱨᱚᱲ ᱟᱠᱚᱣᱟᱵᱚᱱ, ᱛᱟᱨᱯᱚᱨᱮ ᱟᱵᱚᱱ ᱪᱟᱞᱟᱜᱼᱟ᱾ ᱢᱮᱱᱠᱷᱟᱱ ᱚᱱᱮ ᱱᱟᱣᱟ ᱱᱟᱣᱟ ᱯᱮᱲᱟ ᱚᱲᱟᱜ ᱡᱚᱲᱟᱜ ᱠᱟᱱᱟ, ᱵᱟᱝ ᱵᱚᱞᱚ ᱞᱮᱱᱠᱷᱟᱱ ᱠᱤ ᱦᱩᱭᱩᱜᱼᱟ? ᱚᱱᱟ ᱦᱚᱛᱮᱡ ᱛᱮ ᱴᱩᱠ ᱢᱮᱱᱛᱮ ᱜᱟᱹᱰᱤ ᱠᱷᱚᱱ ᱟᱬᱜᱚ ᱠᱟᱛᱮ ᱵᱚᱞᱚᱭᱮᱱᱟᱞᱮ᱾ ᱟᱨ ᱦᱮᱡ ᱪᱷᱚᱴ ᱟᱞᱮ ᱠᱚ ᱮᱢᱟᱜ ᱞᱮᱭᱟ ᱠᱚ ᱞᱚᱴᱟ ᱫᱟᱜ᱾ ᱛᱟᱨᱯᱚᱨᱮ ᱜᱚᱰ ᱡᱚᱦᱟᱨ ᱠᱚᱞᱮ ᱥᱟᱨᱟᱣ ᱠᱮᱫᱟ᱾ ᱢᱤᱫᱴᱟᱝ ᱯᱩᱪᱠᱩ ᱜᱤᱫᱽᱨᱟᱹ ᱦᱚᱸ ᱟᱹᱰᱤ ᱢᱚᱡᱽ ᱦᱮᱡ ᱠᱟᱛᱮ ᱡᱚᱦᱟᱨᱟᱜ ᱞᱮᱭᱟᱭ᱾ ᱦᱮᱸ, ᱡᱩᱫᱤᱭᱳ ᱱᱚᱣᱟ ᱫᱚ ᱯᱷᱟᱥᱴ ᱥᱴᱮᱡᱽ ᱠᱟᱱ ᱛᱟᱭᱟ, ᱦᱟᱯᱮᱱ ᱫᱤᱱ ᱦᱟᱸᱜ ᱟᱨᱦᱚᱸ ᱢᱚᱡᱽ ᱥᱟᱺᱦᱤᱡ ᱡᱚᱦᱟᱨᱮ ᱥᱮᱬᱟᱭᱟ᱾ ᱯᱮᱲᱟ ᱥᱟᱢᱟᱝ ᱨᱮ ᱜᱚᱰ ᱡᱚᱦᱟᱨ ᱨᱮᱱᱟᱜ ᱥᱟᱦᱚᱥ ᱛᱤᱱᱟᱹᱜ ᱜᱟᱱ ᱜᱤᱫᱽᱨᱟᱹ ᱜᱮ ᱵᱟᱝ ᱵᱚᱱ ᱮᱢ ᱫᱟᱲᱮᱭᱟᱠᱚ, ᱛᱚᱵᱩ ᱛᱚ ᱱᱩᱭ ᱫᱚ ᱥᱟᱦᱚᱥ ᱠᱟᱛᱮ ᱮ ᱡᱚᱦᱟᱨ ᱠᱟᱫᱟᱭ᱾ ᱱᱚᱣᱟ ᱜᱮᱛᱚ ᱢᱟᱨᱟᱝ ᱠᱟᱛᱷᱟ᱾ ᱛᱚ ᱡᱟᱠ ᱜᱮ, ᱜᱚᱰ ᱡᱚᱦᱟᱨ ᱠᱚ ᱯᱩᱨᱟᱹᱣ ᱠᱟᱛᱮ ᱟᱞᱮ ᱧᱩ ᱞᱟᱹᱜᱤᱫ ᱠᱚ ᱮᱢᱟᱜ ᱞᱮᱭᱟ ᱥᱯᱨᱟᱭᱤᱴ᱾ ᱚᱲᱟᱜ ᱠᱷᱚᱱᱟᱜ ᱫᱟᱠᱟ ᱞᱮ ᱡᱚᱢ ᱟᱹᱜᱩ ᱟᱠᱟᱫ ᱛᱟᱦᱮᱸᱫ, ᱚᱱᱟ ᱦᱚᱛᱮᱡ ᱛᱮ ᱱᱚᱰᱮ ᱥᱯᱨᱟᱭᱤᱴ ᱧᱟᱢ ᱠᱟᱛᱮ ᱵᱷᱟᱜᱮ ᱜᱮ ᱟᱹᱭᱠᱟᱹᱣ ᱮᱱᱟ᱾ ᱤᱧ ᱛᱚ ᱯᱟᱨᱥᱚᱱᱟᱞᱤ ᱟᱹᱰᱤ ᱢᱚᱡᱽ ᱤᱧ ᱟᱹᱭᱠᱟᱹᱣ ᱠᱮᱫᱟ᱾ ᱛᱟᱨᱯᱚᱨ ᱜᱚᱞᱯᱚ ᱜᱟᱞᱢᱟᱨᱟᱣ ᱠᱚ ᱛᱟᱲᱟᱛᱟᱲᱤ ᱥᱟᱹᱛ ᱦᱚᱫ ᱠᱟᱛᱮ ᱟᱞᱮ ᱦᱚᱸᱞᱮ ᱩᱰᱩᱠ ᱮᱱᱟᱞᱮ ᱡᱷᱟᱹᱴᱤ ᱡᱷᱟᱨᱱᱟ ᱪᱟᱞᱟᱜ ᱩᱫᱽᱫᱮᱥᱥᱚ ᱠᱟᱛᱮ᱾ ᱠᱟᱠᱩᱣᱟᱜ ᱛᱟᱲᱟ ᱢᱮᱱᱟᱜ ᱛᱟᱭᱟ, ᱵᱟᱝᱠᱷᱟᱱ ᱫᱚ ᱟᱨ ᱠᱟᱹᱴᱤᱡ ᱫᱚᱞᱮ ᱫᱩᱲᱩᱵ ᱠᱚᱜ ᱠᱮᱭᱟ᱾ ᱛᱚ ᱡᱟᱠ ᱜᱮ, ᱡᱚᱥᱯᱩᱨ ᱧᱩᱛᱩᱢ ᱫᱚ ᱟᱹᱰᱤ ᱟᱭᱢᱟ ᱫᱤᱱ ᱠᱷᱚᱱ ᱦᱚᱯᱚᱱᱴᱟᱜ ᱢᱚᱪᱟ ᱨᱤᱧ ᱟᱸᱡᱚᱢ ᱟᱠᱟᱫ ᱛᱟᱦᱮᱸᱫ᱾ ᱟᱸᱡᱚᱢ ᱟᱠᱟᱫ ᱛᱟᱦᱮᱸᱧ ᱡᱮ ᱚᱸᱰᱮ ᱟᱹᱰᱤ ᱢᱚᱡᱽ ᱢᱚᱡᱽ ᱠᱟᱨᱟᱢ ᱫᱚ ᱨᱩᱥᱤᱠᱟ ᱠᱚ ᱢᱮᱱᱟᱜ ᱠᱚᱣᱟ᱾ ᱚᱱᱟ ᱦᱚᱛᱮᱡ ᱛᱮ ᱤᱧᱟᱹᱜ ᱧᱮᱞ ᱨᱮᱱᱟᱜ ᱤᱪᱪᱷᱟᱹ ᱦᱚᱸ ᱟᱹᱰᱤ ᱡᱳᱨ ᱛᱟᱦᱮᱸ ᱠᱟᱱ ᱛᱤᱧᱟᱹ᱾ ᱫᱤᱫᱤᱭᱟᱜ ᱫᱟᱭᱟᱛᱮ ᱡᱚᱥᱯᱩᱨ ᱟᱛᱳ ᱦᱚᱸ ᱧᱮᱞ ᱦᱩᱭᱮᱱ ᱛᱤᱧᱟᱹ᱾ ᱛᱟᱨᱯᱚᱨ ᱠᱤᱪᱷᱩ ᱫᱩᱨ ᱪᱟᱞᱟᱣ ᱠᱟᱛᱮ ᱜᱮ ᱧᱟᱯᱟᱢ ᱦᱩᱭᱱᱟ ᱨᱟᱭᱵᱟᱨ ᱦᱟᱲᱟᱢ ᱟᱨ ᱨᱟᱭᱵᱟᱨ ᱵᱩᱲᱦᱤ ᱥᱟᱞᱟᱜ᱾ ᱱᱩᱠᱤᱱ ᱦᱚᱸ ᱡᱚᱥᱯᱩᱨ ᱨᱮᱱ ᱠᱟᱱ ᱜᱮᱭᱟ ᱠᱤᱱ᱾ ᱤᱧᱟᱹᱜ ᱫᱚ ᱵᱟᱲᱟᱭ ᱵᱟᱝ ᱛᱟᱦᱮᱸ ᱠᱟᱱ ᱛᱤᱧᱟᱹ, ᱱᱚᱰᱮ ᱦᱮᱡ ᱠᱟᱛᱮ ᱜᱤᱧ ᱵᱩᱡᱷᱟᱹᱣ ᱠᱤᱫᱟᱹᱧ᱾ ᱟᱨ ᱟᱸᱡᱚᱢ ᱤᱧ ᱱᱩᱠᱤᱱ ᱫᱚ ᱵᱟᱝᱢᱟ ᱞᱟᱸᱫᱟ ᱜᱟᱱᱚᱜ ᱦᱚᱲ ᱠᱟᱱ ᱛᱤᱧᱟᱹ ᱠᱤᱱ, ᱤᱧ ᱛᱚ ᱩᱱᱟᱹᱜ ᱵᱷᱟᱜᱮ ᱴᱷᱤᱠ ᱫᱚ ᱵᱟᱹᱧ ᱩᱨᱩᱢ ᱠᱚᱣᱟ᱾ ᱛᱚ ᱡᱟᱠ ᱜᱮ, ᱩᱱᱠᱤᱱ ᱥᱟᱞᱟᱜ ᱜᱚᱞᱯᱚ ᱜᱟᱞᱢᱟᱨᱟᱣ ᱠᱚ ᱦᱩᱭ ᱵᱟᱲᱟ ᱠᱟᱛᱮ ᱜᱮ ᱟᱞᱮ ᱦᱚᱸ ᱵᱟᱹᱭ ᱵᱟᱹᱭ ᱛᱮᱞᱮ ᱢᱚᱦᱰᱟᱭᱮᱱᱟᱞᱮ ᱫᱤᱫᱤ ᱛᱟᱠᱚ ᱚᱲᱟᱜ ᱥᱮᱫ᱾ ᱵᱟᱲᱟᱭ ᱯᱮ ᱥᱮ, ᱱᱤᱛᱚᱜ ᱟᱹᱰᱤᱴᱟ ᱜᱮ ᱵᱮᱲᱟ ᱦᱩᱭ ᱠᱟᱱᱟ, ᱯᱨᱟᱭ 3ᱴᱮ ᱜᱟᱱ ᱵᱟᱡᱟᱜ ᱠᱟᱱᱟ᱾ ᱟᱞᱮ ᱞᱮ ᱵᱷᱟᱹᱵᱤ ᱠᱟᱫᱟ ᱛᱟᱲᱟᱛᱟᱲᱤ ᱪᱟᱞᱟᱣ ᱠᱟᱛᱮ ᱨᱩᱣᱟᱹᱲ ᱦᱮᱡ, ᱟᱨ ᱡᱟᱦᱟᱸ ᱞᱮᱠᱟ ᱜᱮ ᱚᱸᱰᱮ ᱪᱟᱞᱟᱣ ᱪᱷᱚᱴ ᱛᱚ ᱟᱨ ᱵᱟᱢ ᱩᱰᱩᱠ ᱜᱚᱫ ᱫᱟᱲᱮᱭᱟᱜᱼᱟ ᱥᱮ, ᱠᱟᱹᱴᱤᱡ ᱡᱚᱢ ᱧᱩ ᱨᱮᱱᱟᱜ ᱵᱮᱯᱟᱨ ᱦᱚᱸ ᱛᱟᱦᱮᱱᱟ, ᱜᱚᱞᱯᱚ ᱜᱟᱞᱢᱟᱨᱟᱣ ᱨᱮᱱᱟᱜ ᱵᱮᱯᱟᱨ ᱛᱟᱦᱮᱱᱟ, ᱟᱨ ᱡᱮᱦᱮᱛᱩ ᱫᱤᱫᱤ ᱤᱫᱤ ᱦᱚᱴᱚ ᱠᱟᱭ ᱦᱩᱭᱩᱜ ᱠᱟᱱᱟ, ᱛᱚ ᱮᱠᱴᱩ ᱢᱚᱱᱮᱨᱮ ᱠᱚᱥᱴᱚ ᱢᱟ ᱢᱮᱱᱟᱜ ᱜᱮᱭᱟ᱾ ᱛᱚ ᱚᱱᱟ ᱦᱚᱛᱮᱡ ᱛᱮ ᱩᱱᱟᱹᱜ ᱛᱟᱲᱟᱛᱟᱲᱤ ᱚᱸᱰᱮ ᱠᱷᱚᱱᱟᱜ ᱩᱰᱩᱠ ᱦᱤᱡᱩᱜ ᱦᱚᱸ ᱵᱟᱝ ᱥᱟᱱᱟᱣᱟ᱾ ᱚᱱᱟ ᱦᱚᱛᱮᱡ ᱛᱮ, ᱟᱨ ᱫᱤᱫᱤᱭᱟᱜ ᱢᱮᱫᱦᱟ ᱯᱮ ᱧᱮᱞ ᱫᱟᱛᱚ ᱪᱮᱫᱠᱟ ᱜᱚᱥᱚ ᱟᱠᱟᱱ ᱛᱟᱭᱟ, ᱡᱟᱦᱟᱸ ᱜᱮᱯᱮ ᱞᱟᱹᱭ, ᱠᱤᱱᱛᱩ ᱱᱤᱡᱮᱛᱮᱢ ᱵᱟᱯᱞᱟ ᱟᱨ ᱚᱲᱟᱜ ᱦᱚᱲᱟᱜ ᱠᱩᱥᱤᱛᱮᱢ ᱵᱟᱯᱞᱟ, ᱠᱚᱥᱴᱚ ᱫᱚ ᱠᱤᱱᱛᱩ ᱵᱟᱱᱟᱨ ᱨᱮᱜᱮ ᱧᱟᱢᱚᱜᱼᱟ᱾ ᱟᱹᱰᱤ ᱦᱚᱲ ᱜᱮᱠᱚ ᱞᱟᱹᱭ ᱠᱚ, "ᱦᱚ, ᱱᱤᱡᱮᱛᱮᱢ ᱵᱟᱯᱞᱟᱜ ᱠᱟᱱᱟ, ᱪᱮᱫ ᱨᱮᱱᱟᱜ ᱠᱚᱥᱴᱚ?" ᱢᱮᱱᱠᱷᱟᱱ ᱵᱟᱝ, ᱠᱚᱥᱴᱚ ᱫᱚ ᱥᱟᱹᱨᱤ ᱜᱮ ᱧᱟᱢᱚᱜ ᱜᱮᱭᱟ᱾ ᱟᱨ ᱢᱤᱫᱴᱟᱝ ᱡᱤᱱᱤᱥ, ᱫᱤᱫᱤ ᱛᱟᱠᱚ ᱚᱲᱟᱜ ᱪᱟᱞᱟᱜ ᱡᱚᱠᱷᱚᱱ ᱡᱟᱦᱟᱸ ᱵᱤᱨ ᱠᱚ ᱧᱟᱢᱚᱜᱼᱟ ᱥᱮ, ᱵᱤᱨ ᱨᱟᱥᱛᱟ ᱛᱮ ᱡᱟᱦᱟᱸᱢ ᱪᱟᱞᱟᱜᱼᱟ ᱥᱮ, ᱮᱛᱚ ᱪᱮᱦᱨᱟ ᱚᱱᱠᱟᱛᱮ ᱟᱹᱭᱠᱟᱹᱜᱼᱟ ᱥᱮ, ᱟᱹᱰᱤ ᱢᱚᱡᱽ᱾ ᱤᱧ ᱛᱚ ᱯᱩᱨᱟᱹᱧ ᱠᱩᱥᱤ ᱠᱟᱹᱫᱟᱹᱧ᱾ ᱟᱨ ᱱᱚᱜᱼᱚᱭ ᱜᱳᱞ ᱠᱟᱴᱟ ᱫᱷᱟᱲᱟᱝ, ᱟᱹᱰᱤ ᱦᱚᱲ ᱜᱮ ᱦᱚᱭᱛᱳ ᱧᱩᱛᱩᱢ ᱯᱮ ᱟᱸᱡᱚᱢ ᱠᱟᱫᱟ ᱯᱮ, ᱱᱚᱣᱟ ᱫᱷᱟᱲᱟᱝ ᱛᱤᱱᱟᱹᱜ ᱠᱷᱟᱛᱨᱟ ᱜᱮᱭᱟ ᱚᱱᱟ ᱦᱚᱸ ᱯᱟᱞᱮᱱ ᱯᱮ ᱵᱟᱲᱟᱭ ᱜᱮᱭᱟ᱾ ᱞᱟᱦᱟ ᱥᱮᱫ ᱠᱷᱚᱱᱟᱜ ᱯᱮ ᱧᱮᱞ ᱧᱟᱢ ᱠᱮᱭᱟ ᱢᱤᱫᱴᱟᱝ ᱜᱟᱹᱰᱤ ᱪᱮᱫ ᱞᱮᱠᱟ ᱫᱷᱟᱠᱟ ᱠᱟᱛᱮ ᱠᱚ ᱨᱟᱠᱟᱵ ᱫᱟᱠᱚ᱾ ᱱᱚᱸᱰᱮ ᱠᱤᱱᱛᱩ ᱵᱨᱮᱠ ᱯᱷᱮᱞ ᱨᱮᱱᱟᱜ ᱥᱚᱢᱵᱷᱚᱵᱚᱱᱟ ᱯᱨᱚᱪᱩᱨ ᱛᱟᱦᱮᱱᱟ᱾ ᱞᱮᱸᱜᱟ ᱫᱷᱟᱨᱮ ᱫᱚ ᱯᱩᱨᱟᱹ ᱮᱠᱫᱚᱢ ᱠᱷᱟᱸᱡᱟᱝ ᱜᱮᱭᱟ, ᱛᱟᱭ ᱟᱨ ᱡᱚᱡᱚᱢ ᱫᱷᱟᱨᱮ ᱫᱚ ᱠᱟᱹᱴᱤᱡ ᱪᱮᱛᱟᱱ ᱧᱚᱜ ᱜᱮᱭᱟ᱾ ᱟᱨ ᱦᱟᱱᱮ ᱞᱟᱦᱟ ᱥᱮᱫ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱜᱟᱹᱰᱤ ᱰᱷᱮᱠᱟ ᱠᱟᱛᱮ ᱠᱚ ᱨᱟᱠᱟᱵ ᱫᱟᱠᱚ᱾ ᱛᱚ ᱡᱟᱜᱮ ᱜᱚᱞᱯᱚ ᱜᱚᱞᱯᱚ ᱛᱮ ᱥᱮᱴᱮᱨ ᱦᱩᱭᱱᱟ ᱫᱤᱫᱤ ᱛᱟᱠᱚ ᱚᱲᱟᱜ᱾ ᱟᱨ ᱦᱮᱡ ᱪᱷᱚᱴ ᱞᱚᱴᱟ ᱫᱟᱜ ᱛᱮᱠᱚ ᱠᱚ ᱫᱟᱨᱟᱢ ᱠᱮᱫ ᱞᱮᱭᱟ ᱠᱚ᱾ ᱫᱤᱫᱤ ᱟᱨ ᱛᱮᱧᱟᱝ ᱫᱚ ᱡᱟᱸᱜᱟ ᱟᱨᱦᱚᱸ ᱠᱚ ᱟᱹᱵᱩᱜ ᱮᱫ ᱠᱤᱱᱟ ᱠᱚ᱾ ᱱᱩᱠᱤᱱ ᱡᱟᱦᱟᱸᱭ ᱠᱤᱱ ᱟᱹᱵᱩᱜ ᱠᱟᱱᱟ, ᱩᱱᱠᱤᱱ ᱫᱚ ᱦᱩᱭᱩᱜ ᱠᱟᱱᱟ ᱠᱤᱱ ᱫᱤᱫᱤ ᱨᱮᱱ ᱤᱨᱤᱞ ᱠᱩᱲᱤ, ᱢᱟᱱᱮ ᱦᱩᱭᱩᱜ ᱠᱟᱱᱟ ᱤᱧ ᱨᱮᱱ ᱫᱚ ᱯᱷᱩᱞ ᱠᱩᱲᱤ᱾ ᱛᱮᱧᱟᱝ ᱫᱚᱠᱤᱱ ᱟᱹᱵᱩᱜ ᱠᱮᱫᱮᱭᱟ ᱠᱤᱱ, ᱱᱤᱛᱚᱜ ᱫᱚ ᱫᱤᱫᱤᱭᱟᱜ ᱯᱟᱞᱟ᱾ ᱟᱨ ᱫᱤᱫᱤ ᱠᱤᱱ ᱟᱹᱵᱩᱜᱮ ᱠᱟᱱᱟ, ᱢᱟᱱᱮ ᱟᱹᱠᱤᱱ ᱨᱮᱱ ᱥᱟᱫᱷᱮᱨ ᱦᱤᱞᱤ ᱫᱟᱹᱭ ᱠᱤᱱ ᱟᱹᱵᱩᱜᱮ ᱠᱟᱱᱟ᱾ ᱠᱟᱴᱠᱚᱢ ᱠᱤ ᱵᱟᱝ ᱠᱚ ᱟᱬᱜᱚᱱᱟ? ᱟᱬᱜᱚᱱ ᱜᱮᱭᱟ ᱠᱚ᱾ ᱵᱮᱪᱟᱨᱟ ᱫᱤᱫᱤ᱾ ᱟᱵᱚᱣᱟᱜ ᱱᱚᱜᱼᱚ ᱱᱚᱝᱠᱟ ᱠᱟᱴᱠᱚᱢ ᱠᱟᱹᱢᱤ ᱦᱚᱨᱟ ᱠᱤᱱᱛᱩ ᱟᱹᱰᱤ ᱨᱟᱹᱥᱠᱟᱹ ᱟᱱᱟᱜ ᱠᱟᱱᱟ᱾ ᱚᱠᱚᱭ ᱠᱚᱯᱮ ᱠᱩᱥᱤᱭᱟᱜᱼᱟ ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱤᱧ ᱢᱟ ᱟᱹᱰᱤ ᱡᱟᱹᱥᱛᱤᱧ ᱠᱩᱥᱤᱭᱟᱜᱼᱟ᱾ ᱦᱮᱸ, ᱡᱩᱫᱤᱭᱳ ᱚᱱᱠᱟ ᱥᱩᱡᱳᱜᱽ ᱵᱟᱹᱧ ᱧᱟᱢ ᱵᱟᱲᱟ ᱟᱠᱟᱫᱟ, ᱵᱟᱴ ᱱᱤᱭᱟᱹ ᱵᱟᱨ ᱡᱚᱠᱷᱚᱱ ᱛᱮᱧᱟᱝ ᱟᱨ ᱫᱤᱫᱤ ᱛᱟᱹᱠᱤᱱ ᱠᱚ ᱨᱩᱣᱟᱹᱲ ᱟᱹᱜᱩ ᱠᱮᱫ ᱠᱤᱱᱟ ᱠᱚ, ᱛᱮᱧᱟᱝ ᱞᱮ ᱠᱟᱴᱠᱚᱢ ᱞᱮᱫᱮᱭᱟ 11 ᱡᱚᱱ ᱦᱚᱲ ᱛᱮ᱾ ᱟᱨ ᱵᱟᱲᱟᱭᱟᱯᱮ, ᱡᱚᱛᱚ ᱦᱚᱲ 100 ᱴᱟᱠᱟ ᱠᱟᱛᱮ ᱮᱢᱟᱫ ᱞᱮ ᱛᱟᱦᱮᱸᱫ᱾ ᱩᱱᱟᱹᱜ ᱜᱟᱱ ᱦᱚᱲ ᱛᱤᱱᱟᱹᱜ ᱨᱮᱭ ᱛᱤᱱᱟᱹᱜ ᱢᱮᱭᱟ ᱞᱟᱹᱭ ᱢᱮᱥᱮ? ᱛᱚ ᱡᱟᱠ ᱜᱮ, ᱤᱧ ᱫᱚ ᱱᱚᱣᱟ ᱠᱚᱫᱚ ᱯᱨᱚᱪᱩᱨᱤᱧ ᱠᱩᱥᱤᱭᱟᱜ ᱟᱹᱧ᱾ ᱟᱨ ᱱᱤᱛᱚᱜ ᱫᱚ ᱠᱟᱴᱠᱚᱢ ᱞᱟᱹᱜᱤᱫ ᱢᱤᱫ ᱦᱚᱲ ᱧᱟᱢ ᱦᱚᱧ ᱧᱟᱢ ᱠᱟᱫᱮᱭᱟᱹᱧ, ᱚᱱᱟ ᱦᱚᱛᱮᱡ ᱛᱮ ᱟᱹᱰᱤ ᱞᱟᱠᱤ ᱜᱤᱭᱟᱹᱧ ᱚᱵᱚᱥᱥᱳᱭ᱾ ᱛᱮᱭᱟᱝ ᱠᱟᱴᱠᱚᱢ ᱨᱮᱭᱟᱜ ᱵᱷᱤᱰᱤᱭᱳ ᱠᱚ ᱟᱯᱮ ᱥᱟᱞᱟᱜ ᱥᱮᱭᱟᱨ ᱞᱟᱹᱜᱤᱫ ᱛᱮ ᱚᱠᱚᱭᱟᱜ ᱯᱷᱳᱱ ᱨᱮ ᱡᱮᱧ ᱛᱩᱞᱟᱹᱣ ᱞᱮᱫᱟ, ᱚᱱᱟ ᱫᱚ ᱯᱚᱨᱮᱛᱮ ᱧᱟᱢ ᱜᱮ ᱵᱟᱹᱧ ᱧᱟᱢ ᱞᱤᱫᱟᱹᱧ᱾ ᱟᱨ ᱤᱧᱟᱹᱜ ᱯᱷᱳᱱ ᱨᱮ ᱵᱟᱝ ᱛᱩᱞᱟᱹᱣ ᱨᱮᱱᱟᱜ ᱠᱟᱨᱚᱱ ᱫᱚ ᱦᱩᱭᱩᱜ ᱠᱟᱱᱟ, ᱤᱧᱟᱹᱜ ᱯᱷᱳᱱ ᱨᱮ ᱥᱴᱳᱨᱮᱡᱽ ᱮᱠᱫᱚᱢ ᱪᱟᱵᱟ ᱩᱛᱟᱹᱨ ᱠᱟᱱ ᱛᱟᱦᱮᱸᱫ᱾ ᱵᱟᱲᱟᱭ ᱜᱮᱭᱟ ᱯᱮ, ᱡᱟᱦᱟᱸ ᱠᱷᱟᱹᱛᱤᱨ ᱫᱤᱫᱤ ᱛᱟᱠᱚ ᱴᱷᱮᱱ ᱡᱚᱠᱷᱚᱱ ᱟᱞᱮ ᱞᱩᱝᱛᱤᱜ ᱵᱟᱨᱮ ᱛᱮᱞᱮ ᱪᱟᱞᱟᱣ ᱞᱮᱱᱟ, ᱚᱱᱟ ᱵᱷᱤᱰᱤᱭᱳ ᱠᱚ ᱟᱯᱮ ᱥᱟᱞᱟᱜ ᱵᱟᱹᱧ ᱥᱮᱭᱟᱨ ᱫᱟᱲᱮ ᱠᱟᱫᱟ᱾ ᱛᱚ ᱦᱮᱸ, ᱱᱚᱣᱟ ᱠᱚ ᱢᱩᱦᱩᱨᱛᱚ ᱫᱚ ᱟᱫᱚ ᱵᱟᱝ ᱨᱩᱣᱟᱹᱲᱟ, ᱢᱮᱱᱠᱷᱟᱱ ᱪᱤᱠᱟᱹᱭᱟᱢ, ᱯᱷᱳᱱ ᱨᱮ ᱥᱴᱳᱨᱮᱡᱽ ᱜᱮ ᱵᱟᱝ, ᱚᱱᱟ ᱦᱚᱛᱮᱡ ᱛᱮ ᱟᱫᱚ ᱪᱮᱫ ᱨᱮᱱᱟᱜ ᱦᱚᱸ ᱵᱷᱤᱰᱤᱭᱳ ᱵᱟᱹᱧ ᱛᱩᱞᱟᱹᱣ ᱫᱟᱲᱮ ᱠᱟᱫᱟ᱾ ᱛᱚ ᱡᱟᱠ ᱜᱮ, ᱱᱚᱰᱮ ᱫᱤᱫᱤ ᱨᱮᱱ ᱦᱟᱱᱦᱟᱨ ᱛᱮ, ᱢᱟᱱᱮ ᱥᱚᱢᱯᱚᱨᱠᱮ ᱟᱨᱠᱤ, ᱦᱟᱱᱦᱟᱨ ᱛᱮ ᱦᱩᱭᱩᱜᱼᱟ᱾ ᱛᱚ ᱩᱱᱤ ᱦᱮᱡ ᱟᱠᱟᱱ ᱛᱟᱦᱮᱸᱜ, ᱛᱚ ᱩᱱᱤ ᱵᱩᱠᱩᱲ ᱵᱟᱲᱟᱭᱮᱫ ᱠᱤᱱᱟᱭ, ᱡᱟᱦᱟᱸ ᱞᱮᱠᱟ ᱦᱩᱭᱩᱜ ᱜᱮᱭᱟ ᱟᱨᱠᱤ, ᱵᱟᱲᱟᱭ ᱜᱮᱭᱟ ᱯᱮ ᱡᱚᱛᱚ ᱦᱚᱲ ᱜᱮ᱾ ᱢᱮᱱᱠᱷᱟᱱ ᱵᱤᱨ ᱫᱤᱥᱚᱢ ᱫᱷᱤᱨᱤ ᱠᱟᱴᱠᱚᱢ ᱩᱱᱟᱹᱜ ᱥᱚᱦᱚᱡ ᱛᱮᱠᱤ ᱜᱮᱨ ᱠᱤᱱ ᱟᱲᱟᱜᱚᱜᱼᱟ ᱠᱤᱱ? ᱮᱠᱫᱚᱢ ᱵᱟᱝ᱾ ᱚᱱᱟ ᱞᱟᱹᱜᱤᱫ ᱢᱟ ᱮᱠᱫᱚᱢ ᱠᱮᱴᱮᱡ ᱥᱟᱺᱦᱤᱡ ᱨᱟᱱ ᱞᱟᱜᱟᱜᱼᱟ, ᱦᱮᱸ ᱥᱮ ᱵᱟᱝ? ᱛᱚ ᱚᱱᱟᱜᱮ ᱫᱤᱫᱤ ᱟᱨ ᱛᱮᱧᱟᱝ ᱫᱚ ᱱᱤᱛᱚᱜ ᱨᱟᱱ ᱯᱟᱸᱡᱟ ᱨᱮᱠᱤᱱ ᱫᱷᱩᱨᱟᱹᱣ ᱟᱠᱟᱱᱟ ᱠᱤᱱ᱾ ᱫᱤᱫᱤ ᱯᱟᱸᱡᱟᱭᱮᱫᱟ, ᱛᱮᱧᱟᱝ ᱫᱚᱭ ᱥᱟᱦᱟᱡᱽᱡᱚᱭᱮ ᱠᱟᱱᱟᱭ, ᱡᱮᱦᱮᱛᱩ ᱟᱡ ᱨᱮᱱ ᱜᱮ ᱚᱨᱫᱷᱟᱝᱜᱤᱱᱤ ᱠᱟᱱᱟᱭ, ᱳᱭᱴᱩᱠᱩ ᱥᱟᱦᱟᱡᱽᱡᱚ ᱛᱚ ᱫᱤᱫᱤ ᱦᱚᱸᱭ ᱰᱤᱡᱟᱨᱵᱷ ᱜᱮᱭᱟ, ᱦᱮᱸ ᱥᱮ ᱵᱟᱝ? ᱱᱚᱛᱮ ᱵᱷᱟᱭ ᱦᱚᱸᱞᱮ ᱢᱮᱛᱟᱭ ᱠᱟᱱᱟ, ᱮᱴᱟ, ᱪᱚᱞᱚ ᱟᱢ ᱦᱚᱸ ᱛᱟᱲᱟᱛᱟᱲᱤ ᱟᱢ ᱛᱮᱜᱮ ᱡᱟᱸᱜᱟ ᱟᱹᱵᱩᱠᱚᱜ ᱢᱮ, ᱵᱟᱠᱷᱟᱱ ᱫᱚ ᱱᱩᱠᱤᱱ ᱫᱷᱤᱨᱤ ᱠᱟᱴᱠᱚᱢ ᱫᱚ ᱟᱢ ᱦᱚᱸᱠᱤᱱ ᱠᱟᱴᱠᱚᱢ ᱢᱮᱭᱟ ᱠᱤᱱ᱾ ᱛᱚ ᱩᱱᱤ ᱫᱚ ᱚᱱᱟ ᱵᱚᱛᱚᱨ ᱛᱮ ᱛᱟᱲᱟᱛᱟᱲᱤ ᱫᱟᱹᱲ ᱠᱮᱫᱟᱭ᱾ ᱟᱨ ᱱᱚᱛᱮ ᱧᱮᱞ ᱯᱮ, ᱠᱟᱴᱠᱚᱢ ᱦᱚᱸ ᱨᱟᱱ ᱠᱤᱱ ᱧᱟᱢ ᱠᱮᱫ ᱠᱷᱟᱱ ᱫᱚ ᱛᱤᱱᱟᱹᱜ ᱪᱮᱦᱨᱟ ᱵᱟᱹᱭ ᱵᱟᱹᱭ ᱛᱮᱠᱤᱱ ᱟᱲᱟᱜ ᱮᱱᱟ ᱠᱤᱱ᱾ ᱛᱚ ᱡᱟᱠ ᱜᱮ, ᱱᱚᱝᱠᱟ ᱦᱟᱹᱥᱤ ᱴᱷᱟᱴᱴᱟ ᱢᱟ ᱟᱵᱚᱣᱟᱜ ᱥᱚᱢᱟᱡᱽ ᱨᱮ ᱢᱮᱱᱟᱜ ᱟᱠᱟᱫ ᱜᱮ᱾ ᱡᱟᱸᱜᱟ ᱟᱹᱨᱩᱵ ᱟᱨ ᱜᱚᱰ ᱡᱚᱦᱟᱨ ᱠᱚ ᱦᱩᱭᱮᱱ ᱛᱟᱭᱚᱢ ᱟᱫᱚ ᱛᱟᱲᱟᱛᱟᱲᱤ ᱞᱮ ᱫᱩᱲᱩᱵ ᱮᱱᱟᱞᱮ ᱡᱚᱢ ᱞᱟᱹᱜᱤᱫ, ᱠᱟᱨᱚᱱ ᱠᱟᱠᱩ ᱟᱹᱰᱤ ᱡᱳᱨᱮ ᱪᱟᱬᱚᱜ ᱠᱟᱱᱟ᱾ ᱵᱮᱪᱟᱨᱟ ᱦᱟᱱᱛᱮ ᱠᱟᱹᱠᱤ ᱢᱟᱭ ᱯᱷᱳᱱ ᱟᱭ ᱠᱟᱱᱟ ᱪᱟᱞᱟᱜ ᱞᱟᱹᱜᱤᱫ᱾ ᱛᱚ ᱱᱚᱰᱮ ᱱᱩᱭ ᱡᱟᱦᱟᱸᱭ ᱠᱷᱟᱹᱡᱟᱹᱲᱤ ᱮᱢᱚᱜ ᱠᱟᱱᱟᱭ, ᱱᱩᱭ ᱫᱚ ᱦᱩᱭᱩᱜ ᱠᱟᱱᱟᱭ ᱫᱤᱫᱤ ᱨᱮᱱ ᱧᱟᱛᱟᱛ ᱮᱨᱟ, ᱢᱟᱱᱮ ᱫᱤᱫᱤ ᱵᱟᱦᱚᱧᱦᱟᱨ ᱛᱮᱫ ᱨᱮᱱ ᱵᱟᱹᱦᱩ, ᱢᱟᱱᱮ ᱟᱞᱮ ᱨᱮᱱ ᱦᱚᱸ ᱫᱤᱫᱤ᱾ ᱟᱨ ᱱᱚᱛᱮ ᱠᱚ ᱫᱩᱲᱩᱵ ᱠᱟᱱᱟ ᱠᱟᱠᱩ, ᱢᱟᱢᱟ ᱜᱚᱲᱚᱢ ᱟᱨ ᱢᱟᱢᱤ ᱜᱚᱲᱚᱢ᱾ ᱱᱚᱰᱮ ᱱᱩᱠᱩ ᱦᱚᱸ ᱡᱚᱢ ᱠᱚ ᱫᱩᱲᱩᱵ ᱠᱟᱱᱟ ᱟᱨ ᱪᱮᱫ ᱠᱚᱪᱚᱝ ᱠᱚ ᱞᱟᱸᱫᱟᱭ ᱫᱟᱠᱚ, ᱜᱚᱞᱯᱷᱚᱭ ᱫᱟᱠᱚ, ᱫᱷᱩᱨᱟᱹᱣ ᱠᱟᱱᱟ ᱠᱚ ᱟᱠᱚ ᱟᱠᱚ ᱞᱮᱠᱟ ᱟᱨᱠᱤ᱾ ᱛᱚ ᱚᱱᱟᱜᱮ ᱫᱤᱫᱤᱧ ᱢᱮᱛᱟ ᱫᱮᱭᱟ, "ᱫᱩ, ᱚᱱᱟ ᱠᱚᱨᱮ ᱠᱟᱹᱴᱤᱡ ᱵᱷᱤᱰᱤᱭᱳ ᱟᱹᱜᱩ ᱠᱚᱢ, ᱤᱧ ᱫᱚ ᱛᱚᱛᱚᱠᱷᱚᱱ ᱛᱤᱧ ᱡᱚᱢ ᱵᱟᱲᱟ ᱞᱮᱜᱮ᱾" ᱛᱚ ᱚᱱᱛᱮ ᱤᱧ ᱫᱚᱧ ᱡᱚᱢ ᱫᱟᱹᱧ ᱟᱨ ᱱᱚᱛᱮ ᱫᱤᱫᱤ ᱫᱚ ᱵᱷᱤᱰᱤᱭᱳ ᱵᱟᱲᱟᱭᱮᱫ ᱠᱚ ᱛᱟᱦᱮᱸᱜ᱾ ᱡᱟᱸᱜᱟ ᱠᱚ ᱟᱹᱨᱩᱵ ᱵᱟᱲᱟ ᱠᱟᱛᱮ ᱟᱞᱮ ᱞᱚᱞᱚ ᱞᱚᱞᱚ ᱪᱟ ᱠᱚ ᱮᱢᱟᱫ ᱞᱮ ᱛᱟᱦᱮᱸᱜ ᱟᱨ ᱤᱧᱟᱹᱜ ᱫᱚ ᱟᱞᱟᱝ ᱜᱷᱟᱣ ᱟᱠᱟᱱ ᱛᱤᱧᱟᱹ ᱟᱨ ᱚᱱᱟ ᱪᱮᱛᱟᱱ ᱨᱮ ᱞᱚᱞᱚ ᱞᱚᱞᱚ ᱪᱟᱧ ᱧᱩ ᱟᱹᱫᱟᱹᱧ, ᱢᱟᱱᱮ ᱤᱧᱟᱹᱜ ᱟᱞᱟᱝ ᱨᱮᱱᱟᱜ ᱚᱵᱚᱥᱛᱷᱟ ᱫᱚ ᱟᱨᱚ ᱵᱟᱡᱮᱭᱮᱱ ᱛᱤᱧᱟᱹ᱾ ᱛᱚ ᱡᱟᱠ ᱜᱮ, ᱟᱞᱮ ᱱᱚᱰᱮ ᱠᱷᱟᱹᱡᱟᱹᱲᱤ ᱟᱨ ᱵᱩᱸᱫᱤᱭᱟᱹ ᱞᱮ ᱡᱚᱢ ᱫᱟᱞᱮ ᱟᱨ ᱱᱚᱰᱮ ᱤᱧ ᱛᱮᱧᱟᱝ ᱮ ᱛᱤᱸᱜᱩ ᱟᱠᱟᱱᱟᱭ, ᱪᱮᱫ ᱠᱚᱪᱚᱭ ᱢᱮᱱ ᱵᱟᱲᱟ ᱟᱞᱮ ᱠᱟᱱ ᱛᱟᱦᱮᱸᱜ᱾ ᱡᱚᱢ ᱵᱟᱲᱟ ᱠᱟᱛᱮ ᱜᱮ ᱟᱫᱚ ᱟᱞᱮ ᱫᱚᱞᱮ ᱪᱟᱞᱟᱜ ᱟᱞᱮ ᱚᱲᱟᱜ, ᱫᱤᱫᱤ ᱫᱚᱞᱮ ᱵᱟᱹᱜᱤ ᱦᱚᱴᱚ ᱟᱭᱟᱞᱮ᱾ ᱟᱫᱚ ᱚᱱᱟᱜᱮ ᱠᱟᱹᱴᱤᱡ ᱢᱚᱱ ᱠᱷᱟᱨᱟᱯ ᱢᱟ ᱟᱹᱭᱠᱟᱹᱜ ᱠᱟᱱ ᱜᱮᱭᱟ᱾ ᱠᱟᱹᱴᱤᱡ ᱫᱤᱫᱤ ᱛᱟᱹᱞᱤᱧ ᱚᱲᱟᱜ ᱵᱷᱤᱛᱨᱤ ᱨᱮ ᱨᱟᱜ ᱦᱚᱸᱞᱤᱧ ᱨᱟᱜ ᱡᱚᱝ ᱟᱱᱟᱞᱤᱧ᱾ ᱡᱟᱦᱟᱸ ᱛᱤᱱᱟᱹᱜ ᱜᱮ ᱞᱟᱹᱭ ᱦᱩᱭᱩᱜ ᱠᱟᱱᱟ ᱡᱮ ᱵᱟᱝ ᱨᱟᱜ ᱦᱩᱭᱩᱜᱼᱟ, ᱵᱟᱝ ᱨᱟᱜ ᱦᱩᱭᱩᱜᱼᱟ, ᱢᱮᱱᱠᱷᱟᱱ ᱛᱚᱵᱩ ᱦᱚᱸ ᱨᱟᱜ ᱥᱟᱱᱟ ᱠᱟᱱ ᱜᱮᱭᱟ᱾ ᱪᱤᱱᱛᱟᱹᱭᱮᱫᱟᱹᱧ ᱡᱮ ᱟᱫᱚ ᱚᱠᱚᱭ ᱥᱟᱞᱟᱜ ᱤᱧ ᱛᱟᱯᱟᱢᱟ᱾ ᱵᱟᱲᱟᱭᱟᱯᱮ ᱥᱮ, ᱫᱤᱫᱤ ᱛᱟᱹᱞᱤᱧ ᱱᱮᱛᱟᱨ ᱦᱚᱸ ᱯᱨᱚᱪᱩᱨ ᱞᱤᱧ ᱛᱟᱯᱟᱢᱟ, ᱢᱟᱱᱮ ᱵᱟᱯᱞᱟ ᱞᱟᱦᱟ ᱦᱚᱸ ᱯᱨᱚᱪᱩᱨ ᱞᱤᱧ ᱛᱟᱯᱟᱢ ᱟᱠᱟᱱᱟᱞᱤᱧ, ᱢᱟᱱᱮ ᱠᱷᱟᱹᱯᱟᱹᱨᱤ ᱨᱮᱫᱚ ᱥᱤᱢᱟ ᱵᱚᱫᱽᱫᱷᱚ ᱵᱟᱹᱱᱩᱜᱼᱟ, ᱛᱟᱯᱟᱢ ᱮᱠᱫᱚᱢ᱾ ᱛᱚ ᱚᱱᱟ ᱦᱚᱛᱮᱡ ᱛᱮ ᱚᱱᱟᱜᱤᱧ ᱪᱤᱱᱛᱟᱹ ᱵᱟᱲᱟᱭᱮᱫᱟ ᱡᱮ ᱟᱫᱚ ᱚᱠᱚᱭ ᱥᱟᱞᱟᱜ ᱤᱧ ᱛᱟᱯᱟᱢᱟ᱾ ᱫᱮᱱ ᱡᱚᱛᱚ ᱡᱤᱱᱤᱥ ᱜᱮ ᱫᱤᱫᱤᱭᱟᱜ ᱡᱤᱱᱤᱥ ᱤᱧᱟᱹᱜ ᱡᱤᱱᱤᱥ ᱢᱮᱥᱟᱢᱤᱥᱤ ᱜᱮ ᱛᱟᱦᱮᱱ ᱠᱟᱱ ᱛᱟᱦᱮᱸᱫ ᱛᱚ, ᱛᱚ ᱤᱧ ᱫᱚ ᱚᱱᱠᱟ ᱠᱤᱨᱤᱧ ᱵᱟᱝ ᱞᱟᱜᱟᱣᱤᱧ ᱠᱟᱱ ᱛᱟᱦᱮᱸᱫ᱾ ᱟᱨ ᱱᱤᱛᱚᱜ ᱫᱚ ᱫᱤᱫᱤ ᱡᱟᱶᱟᱭ ᱦᱩᱭᱱᱟ, ᱛᱚ ᱤᱧ ᱦᱚᱸ ᱟᱫᱚ ᱱᱟᱣᱟ ᱠᱟᱨᱛᱮ ᱡᱤᱱᱤᱥ ᱠᱚ ᱠᱤᱨᱤᱧ ᱞᱟᱜᱟᱣᱤᱧᱟ᱾ ᱛᱚ ᱡᱟᱠ ᱜᱮ, ᱥᱤᱨᱤᱭᱟᱥᱞᱤ ᱟᱞᱚᱯᱮ ᱦᱟᱛᱟᱣ ᱛᱤᱧᱟᱹ ᱯᱮ᱾ ᱡᱚᱛᱚ ᱦᱚᱲ ᱜᱮ ᱠᱚᱥᱴᱚ ᱠᱚ ᱟᱹᱭᱠᱟᱹᱣᱟ ᱠᱚ, ᱢᱤᱫᱴᱮᱱ ᱠᱩᱲᱤ ᱜᱤᱫᱽᱨᱟᱹ ᱡᱚᱠᱷᱚᱱ ᱢᱤᱫᱴᱮᱱ ᱚᱲᱟᱜ ᱠᱷᱚᱱ ᱮᱴᱟᱜ ᱚᱲᱟᱜ ᱮ ᱪᱟᱞᱟᱜᱼᱟ, ᱡᱚᱛᱚ ᱦᱚᱲ ᱜᱮ ᱠᱚᱥᱴᱚ ᱠᱚ ᱟᱹᱭᱠᱟᱹᱣᱟ ᱠᱚ᱾ ᱦᱟᱸᱰᱮ ᱦᱚᱸ ᱡᱚᱠᱷᱚᱱ ᱵᱤᱫᱟᱹᱭ ᱠᱮᱫᱮᱭᱟᱠᱚ ᱟᱨᱠᱤ ᱛᱮᱦᱮᱧᱚᱜ, ᱚᱸᱰᱮ ᱦᱚᱸ ᱠᱟᱠᱤᱢᱟ ᱛᱟᱠᱚ ᱠᱚ ᱦᱮᱡ ᱟᱠᱟᱱ ᱛᱟᱦᱮᱸᱫ ᱠᱚ, ᱩᱱᱠᱩ ᱦᱚᱸᱠᱚ ᱨᱟᱜ ᱵᱟᱲᱟ ᱠᱮᱫᱟ ᱠᱚ᱾ ᱡᱚᱛᱚ ᱦᱚᱲ ᱜᱮ ᱨᱟᱜ ᱫᱚ ᱦᱩᱭᱩᱜ ᱜᱮᱭᱟ᱾ ᱛᱟᱨᱯᱚᱨᱮ ᱥᱤᱸᱫᱽᱨᱟᱹ ᱫᱟᱱ ᱯᱚᱨᱮ ᱦᱚᱸ ᱥᱮᱛᱟᱜ ᱵᱮᱲᱟ ᱡᱚᱠᱷᱚᱱ ᱫᱤᱫᱤ ᱠᱚ ᱵᱤᱫᱟᱹᱭ ᱠᱮᱫᱮᱭᱟᱠᱚ, ᱛᱚᱠᱷᱚᱱ ᱦᱚᱸ ᱜᱚᱜᱚ ᱦᱚᱸ ᱮᱠᱫᱚᱢ ᱟᱹᱰᱤ ᱡᱳᱨᱮ ᱨᱟᱜ ᱞᱮᱫᱟᱭ, ᱢᱟᱱᱮ ᱮᱠᱞᱟ ᱜᱮ ᱚᱲᱟᱜ ᱨᱮ ᱵᱚᱞᱚ ᱠᱟᱛᱮ᱾ ᱛᱚ ᱤᱧ ᱧᱮᱞ ᱠᱮᱫᱮᱭᱟᱹᱧ, ᱛᱚ ᱠᱚᱥᱴᱚ ᱢᱟ ᱡᱚᱛᱚ ᱜᱮ ᱟᱹᱭᱠᱟᱹᱜ ᱜᱮᱭᱟ᱾ ᱠᱩᱲᱤ ᱜᱤᱫᱽᱨᱟᱹ ᱞᱟᱭᱤᱯᱷ ᱦᱚᱸᱛᱚ ᱱᱚᱝᱠᱟᱱᱟ ᱡᱮ ᱢᱤᱫᱴᱮᱱ ᱚᱲᱟᱜ ᱨᱮ ᱡᱟᱱᱟᱢ ᱠᱟᱛᱮ ᱟᱨ ᱢᱤᱫᱴᱮᱱ ᱚᱲᱟᱜ ᱪᱟᱞᱟᱜ ᱦᱩᱭᱩᱜᱼᱟ᱾ ᱛᱚ ᱡᱟᱠ ᱜᱮ, ᱵᱤᱫᱟᱹᱭ ᱡᱚᱦᱟᱨ ᱠᱚ ᱦᱩᱭ ᱯᱚᱨᱮ ᱱᱚᱰᱮ ᱫᱤᱫᱤ ᱨᱮᱱ ᱢᱤᱫᱴᱮᱱ ᱵᱟᱦᱚᱧᱦᱟᱨᱮ ᱦᱩᱭᱩᱜ ᱛᱟᱭᱟ, ᱩᱱᱤ ᱦᱤᱱᱫᱤ ᱛᱮ ᱪᱮᱫ ᱠᱚᱪᱚᱭ ᱢᱮᱱ ᱵᱟᱲᱟᱣᱟᱹᱧ ᱠᱟᱱᱟ, ᱟᱨ ᱤᱧ ᱢᱟ ᱦᱤᱱᱫᱤ ᱚᱱᱠᱟ ᱵᱟᱝ ᱰᱷᱮᱡ ᱤᱧᱟᱹ, ᱛᱚ ᱚᱱᱟ ᱦᱚᱛᱮᱡ ᱛᱮ ᱴᱷᱤᱠ ᱴᱷᱟᱠ ᱵᱷᱟᱵᱮ ᱨᱤᱯᱞᱟᱭ ᱦᱚᱸ ᱵᱟᱹᱧ ᱮᱢ ᱫᱟᱲᱮᱭᱟᱭ ᱠᱟᱱᱟ, ᱟᱨ ᱪᱮᱫ ᱠᱚ ᱞᱟᱹᱭᱟ, ᱨᱚᱲ ᱦᱚᱸ ᱵᱷᱟᱜᱮ ᱴᱷᱤᱠ ᱵᱟᱹᱧ ᱨᱚᱲ ᱫᱟᱲᱮᱭᱟᱭ ᱠᱟᱱᱟ᱾ ᱛᱚ ᱚᱱᱟᱜᱮ ᱛᱚᱵᱩ ᱪᱮᱫ ᱠᱟ ᱪᱚᱧ ᱫᱷᱩᱨᱟᱹᱣ ᱠᱟᱱ ᱛᱟᱦᱮᱸᱫ ᱜᱤᱧ, ᱮᱠᱫᱚᱢ ᱡᱟᱦᱟᱸ ᱞᱮᱠᱟ ᱜᱮ ᱠᱟᱛᱷᱟ ᱫᱚ ᱵᱟᱹᱧ ᱪᱟᱵᱟᱭ ᱛᱤᱧᱟᱹ, ᱦᱟᱨᱟᱣ ᱫᱩᱧ ᱦᱟᱨᱟᱣᱮ ᱜᱮᱭᱟ, ᱱᱚᱝᱠᱟ ᱢᱤᱫᱴᱮᱱ ᱵᱮᱯᱟᱨ᱾ ᱛᱚ ᱡᱟᱜᱮ ᱱᱚᱰᱮ ᱵᱟᱹᱵᱩ ᱡᱩᱛᱟᱹ ᱵᱟᱭ ᱦᱚᱨᱚᱜ ᱫᱟᱲᱮᱭᱟᱜ ᱠᱟᱱ ᱛᱟᱦᱮᱸᱫ, ᱚᱱᱟ ᱛᱮ ᱫᱤᱫᱤ ᱦᱚᱨᱚᱜ ᱟᱭ ᱠᱟᱱᱟᱭ ᱡᱩᱛᱟᱹ᱾ ᱟᱨ ᱡᱩᱛᱟᱹ ᱠᱚ ᱦᱚᱨᱚᱜ ᱥᱟᱹᱛ ᱵᱟᱲᱟ ᱠᱟᱛᱮ ᱜᱮ ᱟᱞᱮ ᱦᱚᱸ ᱟᱫᱚᱞᱮ ᱪᱟᱞᱟᱜ ᱟᱞᱮ᱾ ᱟᱨ ᱱᱚᱰᱮ ᱥᱮ ᱵᱟᱲᱟᱭ ᱯᱮ, ᱤᱧᱟᱹᱜ ᱵᱷᱞᱚᱜᱽ ᱯᱨᱟᱭ ᱦᱚᱲ ᱜᱮᱠᱚ ᱧᱮᱞ ᱜᱮᱭᱟ ᱠᱚ᱾ ᱟᱨ ᱱᱚᱰᱮ ᱫᱤᱫᱤ ᱨᱮᱱ ᱩᱱᱤ ᱵᱟᱦᱚᱧᱦᱟᱨ ᱛᱮᱫ, ᱢᱟᱱᱮ ᱤᱧ ᱨᱮᱱ ᱡᱟᱦᱟᱸᱭ ᱥᱟᱸᱜᱟᱛ ᱠᱚᱲᱟ, ᱥᱟᱸᱜᱟᱛ ᱠᱚᱲᱟ ᱞᱟᱹᱭ ᱫᱚ ᱠᱟᱹᱴᱤᱡ ᱤᱧ ᱫᱚ ᱚᱰ ᱜᱤᱧ ᱟᱹᱭᱠᱟᱹᱣᱟ, ᱚᱱᱟ ᱦᱚᱛᱮᱡ ᱛᱮ ᱛᱮᱧᱟᱝ ᱴᱷᱤᱠ ᱟᱪᱷᱮ᱾ ᱛᱚ ᱩᱱᱤ ᱚᱱᱟ ᱤᱧᱟᱹᱜ ᱵᱷᱞᱚᱜᱽ ᱱᱤᱭᱮ ᱪᱮᱫ ᱠᱚᱪᱚᱭ ᱞᱟᱹᱭ ᱫᱟᱭ, ᱢᱟᱱᱮ ᱟᱹᱰᱤ ᱚᱯᱚᱢᱟᱱ ᱜᱤᱧ ᱟᱹᱭᱠᱟᱹᱣ ᱛᱤᱧ, ᱟᱹᱰᱤ ᱞᱟᱡᱟᱣ ᱜᱤᱧ ᱟᱹᱭᱠᱟᱹᱣ ᱛᱤᱧ᱾ ᱤᱧ ᱥᱟᱢᱟᱝ ᱨᱮ ᱡᱩᱫᱤ ᱤᱧᱟᱹᱜ ᱵᱷᱞᱚᱜᱽ ᱱᱤᱭᱮ ᱡᱩᱫᱤ ᱡᱟᱦᱟᱸᱭ ᱡᱟᱦᱟᱱᱟᱜ ᱠᱚ ᱢᱤᱛᱟᱹᱧᱟ ᱠᱚ, ᱥᱚᱛᱛᱤ ᱜᱮ ᱞᱟᱹᱭ ᱫᱟ ᱟᱹᱰᱤ ᱚᱥᱚᱥᱛᱤ ᱜᱤᱧ ᱟᱹᱭᱠᱟᱹᱣᱟ᱾ ᱢᱟᱱᱮ ᱢᱚᱱᱮ ᱦᱩᱭᱩᱜ ᱛᱤᱧᱟᱹ ᱡᱮ ᱱᱚᱰᱮ ᱠᱷᱚᱱᱟᱜ ᱱᱤᱛᱚᱜ ᱜᱮ ᱫᱟᱹᱲᱟᱹᱧ᱾ ᱛᱚ ᱡᱟᱠ ᱜᱮ, ᱮᱛᱚ ᱡᱚᱠᱷᱚᱱ ᱥᱳᱥᱟᱞ ᱢᱤᱰᱤᱭᱟ ᱨᱤᱧ ᱠᱟᱹᱢᱤᱭᱮᱫᱟᱹᱧ, ᱮᱭᱴᱩᱠᱩ ᱛᱚ ᱥᱟᱦᱟᱣ ᱜᱮ ᱞᱟᱜᱟᱣᱤᱧᱟ᱾ ᱢᱟᱱᱮ ᱵᱟᱹᱲᱤᱡ ᱫᱚ ᱵᱟᱝᱟ, ᱵᱮᱥ ᱜᱮᱠᱚ ᱞᱟᱹᱭ ᱨᱮᱦᱚᱸ ᱠᱟᱹᱴᱤᱡ ᱢᱟᱱᱮ ᱞᱟᱡᱟᱣ ᱜᱤᱧ ᱟᱹᱭᱠᱟᱹᱣᱟ ᱟᱨᱠᱤ᱾ ᱛᱚ ᱚᱱᱟᱜᱮ ᱱᱚᱰᱮ ᱞᱟᱹᱭᱟᱹᱧ ᱠᱟᱱᱟᱭ, ᱟᱨ ᱤᱧ ᱦᱚᱸ ᱪᱮᱫ ᱠᱚᱪᱚᱝ ᱢᱮᱛᱟᱭ ᱠᱟᱹᱱᱟᱹᱧ, ᱮᱢᱱᱤ ᱛᱮᱜᱮ ᱢᱩᱰ ᱚᱯᱷ ᱠᱟᱱ ᱛᱤᱧᱟᱹ, ᱛᱟᱨ ᱩᱯᱚᱨᱮ ᱟᱨᱦᱚᱸ ᱩᱱᱤ ᱚᱱᱠᱟᱭ ᱞᱟᱹᱭᱟᱜ ᱠᱟᱱᱟᱭ᱾ ᱛᱚ ᱞᱟᱸᱫᱟ ᱢᱮᱥᱟ ᱨᱟᱜ ᱵᱩᱡᱮᱫ ᱜᱮᱭᱟ ᱯᱮ ᱩᱱ ᱚᱸᱰᱮᱱᱟᱜ ᱥᱤᱪᱩᱭᱮᱥᱚᱱ ᱪᱮᱫ ᱞᱮᱠᱟ᱾ ᱟᱨ ᱚᱱᱟ ᱨᱟᱜ ᱠᱚ ᱱᱤᱭᱮ ᱦᱚᱸᱭ ᱞᱟᱹᱭᱮᱫᱟ ᱡᱮ ᱪᱮᱫᱟᱜ ᱯᱮ ᱨᱟᱜ ᱫᱟᱯᱮ, ᱟᱞᱚᱯᱮ ᱨᱟᱜ ᱡᱚᱝᱟᱜ ᱯᱮ, ᱟᱞᱮ ᱫᱚ ᱱᱚᱰᱮ ᱠᱳᱱᱳ ᱡᱟᱦᱟᱸ ᱪᱤᱠᱟᱹᱭ ᱠᱟᱱᱟᱞᱮ, ᱟᱯᱮ ᱨᱮᱱ ᱛᱚ ᱟᱯᱮ ᱨᱮᱱ ᱜᱮ ᱛᱟᱦᱮᱱᱟᱭ᱾ ᱥᱳ ᱚᱱᱮ ᱚᱱᱠᱟ ᱢᱟᱱᱮ ᱯᱨᱚᱪᱩᱨ ᱦᱤᱱᱟᱹ ᱱᱤᱭᱟᱹ ᱠᱟᱛᱷᱟ ᱠᱚ ᱠᱚ ᱚᱱᱠᱟ ᱫᱚ ᱥᱟᱱᱛᱚᱱᱟ ᱮᱢ ᱞᱟᱹᱜᱤᱫ ᱫᱚᱠᱚ ᱞᱟᱹᱭ ᱜᱮᱭᱟ ᱠᱚ, ᱢᱮᱱᱠᱷᱟᱱ ᱤᱧ ᱛᱚᱧ ᱵᱩᱡᱷᱟᱹᱣ ᱫᱟᱹᱧ ᱡᱮ ᱢᱤᱫᱴᱟᱝ ᱠᱩᱲᱤ ᱜᱤᱫᱽᱨᱟᱹ ᱴᱩᱰᱩ ᱠᱷᱚᱱᱮ ᱥᱚᱨᱮᱱ ᱮᱱᱟᱭ, ᱢᱟᱱᱮ ᱩᱱᱤ ᱧᱩᱛᱩᱢ ᱛᱮ ᱟᱞᱮ, ᱪᱮᱫ ᱤᱧ ᱞᱟᱹᱭᱟ, ᱵᱷᱟᱸᱰᱟᱱ ᱞᱮᱠᱟ ᱦᱩᱭᱱᱟ ᱟᱨᱠᱤ᱾ ᱱᱤᱛᱚᱜ ᱫᱚ ᱫᱤᱫᱤ ᱫᱚ ᱵᱷᱤᱛᱟᱹᱨ ᱚᱲᱟᱜ ᱨᱮᱱᱟᱜ ᱪᱮᱫ ᱦᱚᱸ ᱡᱚᱢ ᱵᱟᱭ ᱧᱟᱢᱟ, ᱢᱟᱱᱮ ᱚᱱᱠᱟ ᱪᱤᱱᱛᱟᱹ ᱵᱟᱲᱟ ᱞᱮᱠᱷᱟᱡ ᱢᱟ ᱟᱭᱢᱟ ᱠᱤᱪᱷᱩ ᱜᱮ ᱩᱰᱩᱠᱚᱜ ᱜᱮᱭᱟ, ᱦᱮᱸ ᱥᱮ ᱵᱟᱝ? ᱛᱚ ᱚᱱᱟ ᱠᱚ ᱫᱤᱥᱟᱹ ᱠᱟᱛᱮ ᱨᱟᱜ ᱢᱟ ᱥᱟᱱᱟ ᱜᱮᱭᱟ, ᱢᱮᱱᱠᱷᱟᱱ ᱡᱟᱦᱟᱸ ᱥᱟᱹᱨᱤᱭᱟᱜ ᱠᱟᱱᱟ, ᱡᱟᱦᱟᱸ ᱵᱟᱥᱛᱚᱵ ᱠᱟᱱᱟ, ᱡᱟᱦᱟᱸ ᱟᱵᱚ ᱥᱚᱢᱟᱡᱽ ᱨᱮᱭᱟᱜ ᱱᱤᱭᱚᱢ ᱠᱟᱱᱟ, ᱚᱱᱟ ᱠᱚᱢᱟ ᱢᱟᱱᱟᱣ ᱵᱟᱛᱟᱣ ᱛᱮᱜᱮ ᱦᱩᱭᱩᱜᱼᱟ᱾ ᱢᱤᱫᱴᱟᱝ ᱠᱩᱲᱤ ᱜᱤᱫᱽᱨᱟᱹ ᱦᱟᱨᱟᱜ ᱟᱭ, ᱛᱟᱨᱯᱚᱨᱮ ᱡᱟᱱᱟᱢ ᱚᱲᱟᱜ ᱠᱷᱚᱱ ᱮᱴᱟᱜ ᱚᱲᱟᱜ ᱮ ᱪᱟᱞᱟᱜ ᱟᱭ, ᱚᱱᱟ ᱚᱲᱟᱜ ᱨᱮᱱ ᱦᱚᱲᱮ ᱟᱯᱱᱟᱨ ᱠᱚᱣᱟ, ᱚᱱᱟ ᱚᱲᱟᱜ ᱨᱮᱱ ᱵᱚᱸᱜᱟ ᱵᱩᱨᱩᱭ ᱫᱮᱵᱟ ᱥᱮᱵᱟ ᱠᱚᱣᱟ᱾ ᱛᱮᱧᱟᱝ ᱡᱮᱢᱚᱱ ᱱᱚᱰᱮ ᱵᱷᱤᱛᱤᱨ ᱚᱲᱟᱜ ᱵᱟᱦᱮᱨ ᱚᱲᱟᱜ ᱡᱚᱛᱚ ᱠᱤᱪᱷᱩ ᱠᱟᱹᱢᱤ ᱫᱟᱲᱮᱭᱟᱜᱼᱟ, ᱫᱤᱫᱤ ᱦᱚᱸ ᱚᱸᱰᱮ ᱦᱚᱸ ᱚᱱᱠᱟᱜᱮ ᱵᱷᱤᱛᱤᱨ ᱚᱲᱟᱜ ᱵᱟᱦᱮᱨ ᱚᱲᱟᱜ ᱡᱚᱛᱚ ᱠᱤᱪᱷᱩ ᱠᱟᱹᱢᱤ ᱫᱟᱲᱮᱭᱟᱜᱼᱟ᱾ ᱱᱚᱰᱮ ᱠᱷᱚᱱᱟᱜ ᱦᱚᱭᱛᱳ ᱩᱱᱤ ᱵᱷᱮᱜᱟᱨ ᱮᱱᱟᱭ, ᱢᱮᱱᱠᱷᱟᱱ ᱦᱟᱸᱰᱮ ᱠᱚ ᱟᱯᱱᱟᱨ ᱠᱮᱫᱮᱭᱟᱠᱚ, ᱡᱮᱞᱮᱠᱟ ᱛᱮᱧᱟᱝ ᱟᱞᱮ ᱱᱚᱰᱮ ᱞᱮ ᱟᱯᱱᱟᱨ ᱠᱟᱫᱮᱭᱟᱞᱮ ᱚᱱᱠᱟᱜᱮ᱾ ᱛᱚ ᱚᱱᱟ ᱦᱚᱛᱮᱡ ᱛᱮ ᱴᱷᱤᱠ ᱟᱪᱷᱮ, ᱵᱟᱴ ᱛᱚᱵᱩᱣ ᱚᱱᱮ ᱢᱚᱱ ᱠᱷᱟᱨᱟᱯ, ᱟᱯᱱᱟᱨ ᱦᱚᱲ ᱠᱚ ᱵᱷᱮᱜᱟᱨ ᱞᱮᱱᱠᱷᱟᱱ ᱢᱚᱱ ᱠᱷᱟᱨᱟᱯ ᱢᱟ ᱦᱩᱭᱩᱜ ᱜᱮᱭᱟ᱾ ᱟᱨ ᱚᱱᱛᱮ ᱵᱟᱲᱟᱭ ᱯᱮ ᱥᱮ, ᱛᱮᱧᱟᱝ ᱛᱟᱠᱚ ᱢᱤᱫᱴᱟᱝ ᱟᱸᱡᱤᱨ ᱫᱟᱨᱮ ᱢᱮᱱᱟᱜᱼᱟ᱾ ᱛᱚ ᱚᱱᱟ ᱟᱸᱡᱤᱨ ᱫᱟᱨᱮ ᱤᱫᱤ ᱞᱟᱹᱜᱤᱫ ᱞᱮ ᱛᱤᱭᱟᱹᱜ ᱟᱠᱟᱫ ᱛᱟᱦᱮᱸᱫ ᱞᱮ ᱟᱸᱡᱤᱨ ᱵᱤᱞᱤ, ᱟᱨ ᱚᱱᱟ ᱫᱚᱞᱮ ᱦᱤᱲᱤᱧ ᱦᱚᱴᱚ ᱠᱟᱜ ᱠᱟᱱ ᱛᱟᱦᱮᱸᱫ ᱞᱮ᱾ ᱛᱚ ᱚᱱᱟᱜᱮ ᱛᱮᱧᱟᱝ ᱪᱮᱠᱟ ᱪᱚᱭ ᱫᱤᱥᱟᱹ ᱜᱚᱫ ᱠᱮᱫᱟᱭ, ᱟᱫᱚ ᱚᱱᱟᱜᱮ ᱟᱹᱜᱩ ᱦᱚᱴᱚ ᱟᱫ ᱞᱮᱭᱟ᱾ ᱟᱫᱚ ᱚᱱᱟᱜᱮ ᱫᱚᱢᱮ ᱟᱨᱚ ᱠᱚ ᱞᱟᱸᱫᱟ ᱟᱞᱮ ᱠᱟᱱᱟ ᱠᱚ ᱡᱮ ᱛᱟᱲᱟᱦᱩᱲᱟᱹ ᱪᱚᱠᱠᱚᱨ ᱨᱮ ᱟᱯᱮ ᱫᱚ ᱛᱤᱭᱳᱜ ᱟᱸᱡᱤᱨ ᱦᱚᱸᱯᱮ ᱦᱤᱲᱤᱧ ᱦᱚᱴᱚ ᱠᱟᱜ ᱠᱟᱱᱟ ᱯᱮ᱾ ᱛᱚ ᱡᱟᱠ ᱜᱮ, ᱱᱚᱝᱠᱟ ᱠᱟᱛᱮ ᱟᱫᱚ ᱱᱤᱛᱚᱜ ᱫᱚᱞᱮ ᱚᱰᱚᱠᱚᱜ ᱞᱟᱹᱜᱤᱫ ᱞᱮ᱾ ᱠᱟᱠᱩ ᱫᱚ ᱱᱚᱜᱼᱚᱭ ᱞᱟᱦᱟᱣ ᱠᱟᱱᱟᱭ, ᱛᱟᱨᱯᱚᱨᱮ ᱵᱟᱹᱵᱩ, ᱟᱨ ᱡᱚᱛᱚ ᱦᱚᱲ ᱟᱫᱚ ᱵᱟᱹᱭ ᱵᱟᱹᱭ ᱛᱮᱞᱮ ᱚᱰᱚᱠᱚᱜᱼᱟ ᱞᱮ, ᱪᱟᱞᱟᱜ ᱟᱞᱮ ᱚᱲᱟᱜ, ᱠᱟᱨᱚᱱ ᱟᱹᱰᱤᱴᱟ ᱜᱮ ᱚᱠᱛᱚ, ᱪᱮᱫ ᱤᱧ ᱞᱟᱹᱭᱟ, ᱛᱟᱵ ᱟᱠᱟᱱ ᱛᱟᱞᱮᱭᱟ᱾ ᱟᱹᱰᱤ ᱨᱮ ᱪᱟᱞᱟᱜ ᱠᱟᱛᱷᱟ ᱛᱟᱦᱮᱸ ᱠᱟᱱᱟ, ᱢᱚᱱᱮ ᱟᱠᱟᱫ ᱛᱟᱦᱮᱸ ᱞᱮ ᱡᱮ 5ᱴᱟ ᱛᱮ ᱚᱰᱚᱠᱚᱜ ᱦᱩᱭᱩᱜᱼᱟ, ᱢᱮᱱᱠᱷᱟᱱ ᱱᱤᱛᱚᱜ 5:30 ᱵᱟᱡᱽᱛᱮ ᱪᱚᱞᱞᱚ, ᱮᱠᱷᱚᱱ ᱚᱵᱫᱤ ᱟᱹᱣᱨᱤ ᱞᱮ ᱪᱟᱞᱟᱜ ᱟᱞᱮ᱾ ᱛᱚ ᱚᱱᱟᱜᱮ ᱠᱟᱠᱩ ᱟᱨᱚ ᱪᱟᱞᱟᱣ ᱠᱟᱛᱮ ᱵᱟᱯᱞᱟ ᱚᱲᱟᱜ ᱪᱟᱞᱟᱜᱼᱟ᱾ ᱠᱟᱹᱠᱤᱢᱟ ᱯᱟᱞᱮᱱ ᱵᱟᱨ ᱵᱟᱨᱮ ᱯᱷᱳᱱᱟᱭ ᱠᱟᱱᱟ, ᱢᱮᱱᱠᱷᱟᱱ ᱡᱮᱦᱮᱛᱩ ᱱᱚᱰᱮ ᱫᱚ ᱴᱟᱣᱟᱨ ᱠᱚ ᱪᱮᱫ ᱦᱚᱸ ᱵᱟᱭ ᱧᱟᱢᱟ, ᱯᱩᱨᱟᱹ ᱥᱟᱴᱰᱟᱣᱩᱱ, ᱱᱳ ᱥᱟᱨᱵᱷᱤᱥ, ᱤᱢᱟᱨᱡᱮᱱᱥᱤ ᱠᱟᱛᱮ ᱛᱟᱦᱮᱱᱟ ᱡᱚᱛᱚ ᱠᱤᱪᱷᱩ᱾ ᱥᱩᱫᱷᱩ ᱱᱚᱰᱮ BSNL ᱛᱮᱫ ᱮ ᱧᱟᱢᱟ, ᱵᱟᱹᱠᱤ ᱪᱮᱫ ᱦᱚᱸ ᱱᱚᱰᱮ ᱫᱚ ᱵᱟᱭ ᱧᱟᱢᱟ᱾ ᱛᱚ ᱡᱟᱠ ᱜᱮ, ᱴᱟᱴᱟ ᱵᱟᱭ ᱵᱟᱭ ᱠᱟᱛᱮ ᱟᱞᱮ ᱦᱚᱸ ᱚᱰᱚᱠ ᱮᱱᱟᱞᱮ᱾ ᱟᱨ ᱧᱮᱞ ᱮᱫᱟ ᱯᱮ ᱛᱚ ᱪᱟᱨᱫᱤᱠᱮ ᱪᱮᱫ ᱞᱮᱠᱟ ᱵᱩᱨᱩ, ᱦᱚᱸᱜᱼᱚ ᱚᱱᱟ ᱦᱚᱛᱮᱡ ᱛᱮᱜᱮ ᱵᱟᱹᱧ ᱞᱟᱹᱭ ᱮᱫᱟ ᱠᱩᱥᱤᱭᱟᱜ ᱟᱹᱧ, ᱠᱩᱥᱤᱭᱟᱜ ᱟᱹᱧ, ᱱᱚᱜᱼᱚ ᱱᱟ ᱦᱚᱛᱮᱡ ᱛᱮᱧ ᱠᱩᱥᱤᱭᱟᱜ ᱟᱹᱧ᱾ ᱟᱨ ᱵᱟᱲᱟᱭ ᱜᱮᱭᱟ ᱯᱮ ᱤᱧ ᱢᱟᱛᱚ ᱵᱩᱨᱩ ᱠᱚᱫᱚ ᱫᱚᱢᱮᱧ ᱠᱩᱥᱤᱭᱟᱜᱼᱟ᱾ ᱛᱚ ᱪᱚᱞᱚ ᱛᱟᱦᱚᱞᱮ ᱱᱤᱛᱚᱜ ᱦᱚᱸ ᱟᱞᱮ ᱪᱟᱞᱟᱜ ᱨᱟᱠᱟᱵ ᱠᱟᱱᱟᱞᱮ ᱜᱳᱞᱠᱟᱴᱟ ᱫᱷᱟᱲᱟᱝ᱾ ᱱᱚᱣᱟ ᱫᱚ ᱞᱮᱸᱜᱟ ᱫᱷᱟᱨᱮ ᱱᱤᱛᱚᱜ ᱫᱚ ᱯᱟᱲᱟᱣ ᱠᱟᱱᱟ, ᱞᱮᱸᱜᱟ ᱫᱷᱟᱨᱮ ᱫᱚ ᱠᱟᱹᱴᱤᱡ ᱪᱮᱛᱟᱱ ᱧᱚᱜ ᱜᱮᱭᱟ, ᱵᱟᱴ ᱱᱤᱛᱚᱜ ᱡᱚᱡᱚᱢ ᱫᱷᱟᱨᱮ ᱫᱚ ᱫᱚᱢᱮ ᱠᱷᱟᱸᱡᱟᱝ ᱜᱮᱭᱟ᱾ ᱠᱳᱱᱳ ᱨᱚᱠᱚᱢ ᱛᱮ ᱡᱩᱫᱤ ᱚᱱᱛᱮᱢ ᱜᱩᱲᱫᱷᱟᱹ ᱧᱩᱨᱦᱩᱭᱮᱱᱟ, ᱟᱫᱚ ᱟᱢᱟᱜ ᱢᱟᱱᱮ ᱪᱮᱫ ᱤᱧ ᱞᱟᱹᱭᱟ, ᱡᱤᱞ ᱡᱟᱝ ᱪᱮᱫ ᱦᱚᱸ ᱯᱟᱸᱡᱟ ᱛᱮ ᱵᱟᱠᱚ ᱧᱟᱢᱟ ᱠᱚ᱾ ᱟᱨ ᱱᱚᱰᱮ ᱵᱷᱟᱭ ᱛᱟᱹᱞᱤᱧᱟᱜ ᱢᱮᱫᱦᱟ ᱯᱮ ᱧᱮᱞ ᱛᱟᱹᱞᱤᱧᱟ ᱪᱮᱫ ᱚᱵᱚᱥᱛᱷᱟ, ᱢᱟᱱᱮ ᱟᱞᱮ ᱞᱮ ᱨᱟᱜ ᱮᱫᱟ ᱴᱷᱤᱠ ᱟᱪᱷᱮ, ᱵᱟᱴ ᱱᱩᱭ ᱵᱷᱟᱭ ᱪᱮᱫ ᱮ ᱵᱩᱡᱽ ᱠᱟᱫᱟ, ᱱᱩᱭ ᱦᱚᱸ ᱟᱞᱮ ᱧᱮᱞᱛᱮ ᱯᱩᱨᱟᱹ ᱨᱟᱜ ᱮ ᱫᱷᱩᱨᱟᱹᱣ ᱠᱟᱱᱟᱭ᱾ ᱢᱟᱱᱮ ᱩᱱᱤ ᱦᱚᱭᱛᱳ ᱨᱤᱭᱮᱞᱟᱭᱤᱡᱽ ᱠᱮᱫᱟᱭ ᱡᱮ ᱫᱤᱫᱤ ᱫᱚ ᱟᱫᱚ ᱵᱷᱮᱜᱟᱨ ᱩᱛᱟᱹᱨ ᱮᱱᱟᱭ᱾ ᱛᱚ ᱡᱟᱠ ᱜᱮ, ᱪᱚᱞᱚ ᱛᱟᱦᱚᱞᱮ ᱛᱮᱦᱮᱧᱟᱜ ᱵᱷᱞᱚᱜᱽ ᱫᱚ ᱱᱚᱰᱮ ᱜᱤᱧ ᱢᱩᱪᱟᱹᱫ ᱮᱫᱟ᱾ ᱟᱞᱮ ᱦᱚᱸ ᱵᱟᱹᱭ ᱵᱟᱹᱭ ᱛᱮ ᱚᱲᱟᱜ ᱞᱮ ᱨᱩᱣᱟᱹᱲ ᱞᱮᱱ ᱜᱮᱞᱮ, ᱟᱨ ᱠᱟᱹᱴᱤᱡ ᱠᱟᱹᱴᱤᱡ ᱦᱟᱸᱜ ᱫᱟᱜᱟᱭ ᱦᱟᱸᱜ ᱯᱟᱞᱮᱱ᱾ ᱛᱚ ᱪᱚᱞᱚ ᱛᱟᱦᱚᱞᱮ, ᱵᱟᱭ ᱵᱟᱭ᱾